ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱩ ᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩ ᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧᱟᱜ ᱠᱞᱟᱥ ᱨᱮᱫᱚ ᱵᱚ ᱪᱮᱫᱟ ᱡᱮ ᱥᱟᱱᱛᱟᱞᱤ ᱵᱟᱲᱠᱷᱟᱲᱤ ᱚ, ᱟ, ᱠᱚ, ᱠᱷᱚ, ᱢᱟᱱᱮ ᱚᱱᱟ ᱨᱮᱭᱟᱜ ᱯᱟᱨᱴ 2, ᱴᱷᱤᱠ ᱜᱮᱭᱟ? ᱱᱚᱣᱟ ᱫᱚ ᱪᱮᱫ? ᱱᱚᱣᱟ ᱫᱚ ᱚᱞ, ᱴᱷᱤᱠ ᱜᱮᱭᱟ? ᱱᱚᱣᱟ ᱨᱮᱭᱟᱜ ᱩᱪᱪᱟᱨᱚᱱ ᱫᱚ ᱚᱞ᱾ ᱛᱟᱦᱞᱮ ᱚ ᱟᱨ ᱞᱚ, ᱱᱚᱣᱟ ᱫᱚ ᱪᱮᱫ? ᱚᱞ ᱟᱨ ᱚ, ᱢᱟᱱᱮ ᱪᱮᱫ ᱦᱩᱭᱱᱟ? ᱞᱚ ᱦᱩᱭᱱᱟ᱾ ᱚ, ᱞᱚ ᱟᱨ ᱚ, ᱢᱟᱱᱮ ᱪᱮᱫ ᱦᱩᱭᱱᱟ? ᱚ ᱦᱩᱭᱱᱟ᱾ ᱱᱚᱣᱟ ᱤᱱᱟᱹ ᱢᱟᱛᱨᱟ ᱵᱚ ᱞᱟᱜᱟᱣ ᱮᱫᱟ, ᱢᱟᱱᱮ ᱞᱚ ᱦᱩᱭᱱᱟ᱾ ᱪᱮᱫ ᱦᱩᱭᱱᱟ? ᱱᱚᱣᱟ ᱫᱚ ᱞᱚ ᱦᱩᱭᱱᱟ, ᱴᱷᱤᱠ ᱜᱮᱭᱟ? ᱱᱚᱣᱟ ᱫᱚ ᱞᱚ ᱦᱩᱭᱱᱟ᱾ ᱟᱪᱪᱷᱟ, ᱞᱚ ᱟᱨ ᱟ ᱨᱮᱭᱟᱜ ᱢᱟᱛᱨᱟ ᱵᱚ ᱞᱟᱜᱟᱣᱟ, ᱛᱟᱦᱞᱮ ᱪᱮᱫ ᱦᱩᱭᱱᱟ? ᱞᱟ ᱦᱩᱭᱱᱟ᱾ ᱱᱚᱣᱟ ᱫᱚ ᱞᱟ ᱦᱩᱭᱱᱟ, ᱴᱷᱤᱠ ᱜᱮᱭᱟ? ᱛᱟᱦᱞᱮ ᱞᱚ ᱟᱨ ᱤ ᱨᱮᱭᱟᱜ ᱢᱟᱛᱨᱟ ᱵᱚ, ᱞᱚ ᱟᱨ ᱤ ᱨᱮᱭᱟᱜ ᱢᱟᱛᱨᱟ ᱵᱚ ᱞᱟᱜᱟᱣ ᱠᱟᱱᱟ ᱚᱱᱟ᱾ ᱛᱟᱦᱞᱮ ᱪᱮᱫ ᱦᱩᱭᱱᱟ? ᱞᱤ ᱦᱩᱭᱱᱟ, ᱴᱷᱤᱠ ᱜᱮᱭᱟ? ᱞᱚ ᱟᱨ ᱫᱤᱨᱜᱷᱚ ᱨᱮᱭᱟᱜ ᱢᱟᱛᱨᱟ ᱵᱚ ᱞᱟᱜᱟᱣᱟ ᱥᱟᱱᱛᱟᱲᱤ, ᱛᱟᱦᱞᱮ ᱪᱮᱫ? ᱱᱚᱣᱟ ᱦᱚᱸ ᱞᱤ ᱦᱩᱭᱱᱟ, ᱴᱷᱤᱠ ᱜᱮᱭᱟ? ᱱᱚᱣᱟ ᱦᱚᱸ ᱞᱤ ᱦᱩᱭᱱᱟ᱾ ᱞᱚ ᱟᱨ ᱩ ᱨᱮᱭᱟᱜ ᱢᱟᱛᱨᱟ ᱥᱟᱱᱛᱟᱲ ᱛᱮᱵᱚ ᱞᱟᱜᱟᱣᱟ, ᱛᱟᱦᱞᱮ ᱪᱮᱫ ᱠᱟᱱᱟ? ᱱᱚᱣᱟ ᱫᱚ ᱞᱩ ᱦᱩᱭᱱᱟ᱾ ᱱᱚᱜᱼᱚ ᱱᱟᱴᱟᱜ ᱞᱩ, ᱞᱩ ᱦᱩᱭᱱᱟ, ᱴᱷᱤᱠ ᱜᱮᱭᱟ? ᱞᱚ ᱟᱨ ᱫᱤᱨᱜᱷᱚ ᱨᱮᱭᱟᱜ ᱢᱟᱛᱨᱟ ᱵᱚ ᱞᱟᱜᱟᱣᱟ, ᱱᱚᱣᱟ ᱦᱚᱸ ᱞᱩ ᱜᱮ, ᱴᱷᱤᱠ ᱜᱮᱭᱟ? ᱟᱨ ᱞᱚ ᱟᱨ ᱨᱤ ᱨᱮᱭᱟᱜ ᱢᱟᱛᱨᱟ ᱵᱚ ᱞᱟᱜᱟᱣᱟ, ᱛᱟᱦᱞᱮ ᱪᱮᱫ ᱦᱩᱭᱱᱟ? ᱞᱤᱨᱤ ᱦᱩᱭᱩᱜᱼᱟ᱾ ᱱᱚᱣᱟ ᱫᱚ ᱞᱤᱨᱤ ᱦᱩᱭᱩᱜᱼᱟ, ᱞᱤᱨᱤ᱾ ᱞᱚ ᱟᱨ ᱮ ᱨᱮᱭᱟᱜ ᱢᱟᱛᱨᱟ ᱵᱚ ᱞᱟᱜᱟᱣ ᱠᱟᱱᱟ ᱱᱚᱜᱼᱚᱭ ᱥᱟᱱᱛᱟᱲᱤ ᱛᱮ, ᱛᱟᱦᱞᱮ ᱪᱮᱫ ᱦᱩᱭᱱᱟ? ᱱᱚᱣᱟ ᱫᱚ ᱞᱮ ᱦᱩᱭᱱᱟ, ᱴᱷᱤᱠ ᱜᱮᱭᱟ? ᱚᱱᱠᱟᱜᱮ ᱞᱚ ᱟᱨ ᱳᱭ ᱨᱮᱭᱟᱜ ᱢᱟᱛᱨᱟ ᱵᱚ ᱞᱟᱜᱟᱣᱟ, ᱢᱟᱱᱮ ᱦᱚᱸᱜᱼᱚ ᱱᱟᱴᱟ ᱞᱚ ᱟᱨ ᱳᱭ, ᱳᱭ ᱨᱮᱭᱟᱜ ᱢᱟᱛᱨᱟ, ᱛᱟᱦᱚᱞᱮ ᱚᱱᱟ ᱫᱚ ᱪᱮᱫ ᱦᱩᱭᱱᱟ? ᱞᱳᱭ ᱦᱩᱭᱱᱟ, ᱞᱳᱭ᱾ ᱴᱷᱤᱠ ᱜᱮᱭᱟ? ᱞᱚ ᱟᱨ ᱳ ᱨᱮᱭᱟᱜ ᱢᱟᱛᱨᱟ ᱵᱚᱱ ᱞᱟᱜᱟᱣᱟ, ᱢᱟᱱᱮ ᱦᱚᱸᱜᱼᱚ ᱱᱟᱴᱟ᱾ ᱛᱟᱦᱚᱞᱮ ᱪᱮᱫ ᱦᱩᱭᱩᱜᱼᱟ? ᱟᱫᱚ ᱞᱳ ᱦᱩᱭᱱᱟ᱾ ᱪᱮᱫ ᱦᱩᱭᱱᱟ? ᱱᱚᱣᱟ ᱫᱚ ᱞᱳ ᱦᱩᱭᱱᱟ᱾ ᱱᱚᱣᱟ ᱫᱚ ᱞᱚ ᱟᱨ ᱳ ᱨᱮᱭᱟᱜ ᱢᱟᱛᱨᱟ ᱵᱚᱱ ᱞᱟᱜᱟᱣᱟ᱾ ᱮᱱᱠᱷᱟᱱ ᱪᱮᱫ ᱦᱩᱭᱩᱜᱼᱟ? ᱞᱳ ᱦᱩᱭᱩᱜᱼᱟ, ᱞᱳ᱾ ᱴᱷᱤᱠ ᱜᱮᱭᱟ? ᱟᱫᱚ ᱞᱳ ᱟᱨ ᱞᱚ ᱟᱨ ᱚᱝ, ᱢᱟᱱᱮ ᱚᱱᱟ ᱞᱚ ᱟᱨ ᱚᱝ, ᱱᱚᱣᱟ ᱫᱚ ᱞᱚᱝ ᱦᱩᱭᱱᱟ᱾ ᱟᱨ ᱱᱚᱣᱟ ᱫᱚ ᱞᱚ, ᱞᱚ ᱟᱨ ᱵᱤᱥᱚᱨᱜᱚ ᱨᱮᱭᱟᱜ ᱢᱟᱛᱨᱟ, ᱢᱟᱱᱮ ᱚᱱᱟ ᱠᱟᱱᱟ᱾ ᱱᱚᱣᱟ ᱫᱚ ᱪᱮᱫ? ᱱᱚᱣᱟ ᱫᱚ ᱞᱚ᱾ ᱱᱤᱛ ᱫᱚ ᱟᱠ ᱨᱮᱭᱟᱜ ᱵᱚ ᱪᱟᱞᱟᱜᱼᱟ᱾ ᱱᱚᱣᱟ ᱫᱚ ᱪᱮᱫ ᱩᱪᱪᱟᱨᱚᱱᱚᱜᱼᱟ? ᱟᱫᱚ ᱟᱠ ᱠᱚ ᱩᱪᱪᱟᱨᱚᱱᱟ᱾ ᱴᱷᱤᱠ ᱜᱮᱭᱟ? ᱱᱚᱣᱟ ᱫᱚ ᱟᱠ ᱠᱚ ᱩᱪᱪᱟᱨᱚᱱᱟ᱾ ᱛᱟᱦᱞᱮ ᱟᱠ, ᱡᱮᱭᱥᱮ ᱱᱚᱰᱮ ᱵᱚᱱ ᱧᱮᱞ ᱠᱮᱜᱼᱟ, ᱱᱚᱜᱼᱚᱱᱟ ᱡᱮ ᱞᱚ ᱟᱨ ᱚ ᱢᱮᱥᱟ ᱠᱟᱛᱮ ᱚ ᱦᱩᱭᱩᱜ ᱠᱟᱱᱟ, ᱴᱷᱤᱠ ᱚᱱᱠᱟ ᱜᱮ ᱠᱚ ᱟᱨ ᱚ ᱢᱮᱥᱟ ᱠᱟᱛᱮ ᱪᱮᱫ ᱦᱩᱭᱩᱜᱼᱟ? ᱠᱚ ᱦᱩᱭᱩᱜᱼᱟ᱾ ᱠᱚ ᱟᱨ ᱟ ᱢᱮᱥᱟ ᱠᱟᱛᱮ ᱪᱮᱫ ᱦᱩᱭᱩᱜᱼᱟ? ᱠᱟ ᱦᱩᱭᱩᱜᱼᱟ᱾ ᱢᱟᱱᱮ ᱚᱱᱟᱴᱟᱜ, ᱚᱱᱟᱴᱟᱜ ᱠᱟ᱾ ᱠᱚ ᱟᱨ ᱤ ᱢᱮᱥᱟ ᱠᱟᱛᱮ ᱪᱮᱫ ᱦᱩᱭᱩᱜᱼᱟ? ᱠᱤ ᱦᱩᱭᱩᱜᱼᱟ᱾ ᱢᱟᱱᱮ ᱦᱚᱸᱜᱼᱚ ᱱᱟᱴᱟᱜ ᱤᱠᱟᱨ ᱢᱟᱛᱨᱟ, ᱴᱷᱤᱠ ᱜᱮᱭᱟ? ᱠᱚ ᱟᱨ ᱫᱤᱨᱜᱷᱚᱭ ᱢᱮᱥᱟ ᱠᱟᱛᱮ ᱪᱮᱫ ᱦᱩᱭᱩᱜᱼᱟ? ᱠᱤ ᱦᱩᱭᱩᱜᱼᱟ᱾ ᱢᱟᱱᱮ ᱦᱚᱸᱜᱼᱚ ᱱᱟᱴᱟᱜ ᱢᱟᱛᱨᱟ, ᱴᱷᱤᱠ ᱜᱮᱭᱟ? ᱚᱱᱠᱟᱜᱮ ᱠᱚ ᱟᱨ ᱨᱚᱥᱩ ᱪᱮᱫ ᱦᱩᱭᱩᱜᱼᱟ? ᱠᱩ ᱦᱩᱭᱩᱜᱼᱟ᱾ ᱱᱚᱣᱟᱴᱟᱜ ᱢᱟᱛᱨᱟ ᱩᱠᱟᱨ ᱨᱮᱭᱟᱜ ᱢᱟᱛᱨᱟ ᱠᱟᱱᱟ᱾ ᱟᱫᱚ ᱠᱩ ᱦᱩᱭᱱᱟ᱾ ᱱᱚᱣᱟ ᱫᱚ ᱠᱩ ᱦᱩᱭᱱᱟ᱾ ᱠᱚ ᱟᱨ ᱨᱚᱥᱩ, ᱢᱟᱱᱮ ᱫᱤᱨᱜᱷᱚ ᱨᱮᱭᱟᱜ ᱢᱟᱛᱨᱟ, ᱚᱱᱟᱴᱟᱜ ᱢᱟᱱᱮ᱾ ᱴᱷᱤᱠ ᱜᱮᱭᱟ? ᱚᱱᱟ ᱫᱚ ᱠᱚ, ᱚᱱᱟ ᱫᱚ ᱫᱤᱨᱜᱷᱚ᱾ ᱟᱪᱪᱷᱟ, ᱠᱚ ᱟᱨ ᱨᱤ, ᱢᱟᱱᱮ ᱤᱱᱟᱹᱴᱟᱜ᱾ ᱠᱚ ᱟᱨ ᱨᱤ, ᱢᱟᱱᱮ ᱱᱚᱣᱟ ᱫᱚ ᱠᱨᱤ ᱦᱩᱭᱱᱟ, ᱠᱨᱤ ᱦᱩᱭᱱᱟ᱾ ᱠᱚ ᱟᱨ ᱤ ᱨᱮᱭᱟᱜ ᱢᱟᱛᱨᱟ, ᱴᱷᱤᱠ ᱜᱮᱭᱟ, ᱠᱚ ᱟᱨ ᱤ ᱨᱮᱭᱟᱜ ᱢᱟᱛᱨᱟ ᱠᱤ ᱦᱩᱭᱩᱜᱼᱟ, ᱢᱟᱱᱮ ᱚᱱᱟᱴᱟᱜ ᱢᱟᱛᱨᱟ, ᱠᱚ ᱟᱨ ᱤ ᱨᱮᱭᱟᱜ ᱢᱟᱛᱨᱟ, ᱱᱚᱣᱟ ᱫᱚ ᱠᱤ ᱦᱩᱭᱱᱟ᱾ ᱠᱚ ᱟᱨ ᱳᱭ ᱨᱮᱭᱟᱜ ᱢᱟᱛᱨᱟ, ᱚᱱᱟ ᱠᱚ ᱟᱨ ᱳᱭ ᱨᱮᱭᱟᱜ ᱢᱟᱛᱨᱟ, ᱢᱟᱱᱮ ᱱᱚᱜᱼᱚ ᱱᱚᱝᱠᱟ ᱠᱚ ᱟᱨ ᱳᱭ, ᱱᱚᱣᱟ ᱫᱚ ᱳᱭ ᱦᱩᱭᱱᱟ, ᱴᱷᱤᱠ ᱜᱮᱭᱟ, ᱳᱭ ᱦᱩᱭᱱᱟ᱾ ᱠᱚ ᱟᱨ ᱳ ᱨᱮᱭᱟᱜ ᱢᱟᱛᱨᱟ, ᱠᱚ ᱟᱨ ᱳ ᱨᱮᱭᱟᱜ ᱢᱟᱛᱨᱟ, ᱠᱚ ᱟᱨ ᱳ ᱢᱟᱛᱨᱟ, ᱱᱚᱣᱟ ᱫᱚ ᱠᱳ ᱦᱩᱭᱱᱟ᱾ ᱟᱨ ᱠᱚ ᱟᱨ ᱳ ᱨᱮᱭᱟᱜ ᱢᱟᱛᱨᱟ, ᱢᱟᱱᱮ ᱚᱱᱟᱴᱟᱜ, ᱚᱱᱟ ᱫᱚ ᱠᱳ ᱦᱩᱭᱱᱟ᱾ ᱟᱨ ᱠᱚ ᱟᱨ ᱚᱝ, ᱢᱟᱱᱮ ᱚᱱᱟᱴᱟᱜ ᱚᱝ ᱨᱮᱭᱟᱜ ᱦᱚᱸ ᱚᱝ, ᱟᱨ ᱱᱚᱣᱟ ᱫᱚ ᱚᱜ, ᱚᱜ ᱢᱟᱱᱮ ᱚᱱᱟᱴᱟᱜ ᱨᱮ ᱠᱚ, ᱟᱨ ᱱᱚᱣᱟ ᱫᱚ ᱦᱩᱭᱱᱟ ᱠᱚ, ᱠᱚ᱾ ᱴᱷᱤᱠ᱾ ᱟᱜ ᱨᱮᱭᱟᱜ ᱠᱟᱱᱟ, ᱱᱤᱭᱟᱹ ᱫᱚ ᱠᱚ ᱨᱮᱭᱟᱜ ᱠᱟᱱᱟ, ᱠᱚ, ᱠᱟ, ᱠᱟ ᱫᱚᱧ ᱦᱤᱲᱤᱧ ᱟᱠᱟᱫᱼᱟ, ᱟᱠᱟᱨ ᱛᱮᱫ ᱫᱚ ᱠᱟ, ᱠᱩ, ᱠᱤ, ᱠᱩ, ᱠᱚᱭ ᱫᱩᱨᱜᱩ ᱠᱩ, ᱠᱚᱭ ᱠᱨᱤ, ᱠᱚᱭ ᱠᱟᱨᱮ ᱠᱮ, ᱠᱚᱭ ᱳ ᱠᱟᱨᱮ ᱠᱳᱭ, ᱠᱚᱭ ᱳ ᱠᱟᱨᱮ ᱠᱳ, ᱠᱚᱭ ᱳ ᱠᱟᱨᱮ ᱠᱳ, ᱠᱚᱭ ᱱᱚ ᱥᱟᱨᱮ ᱠᱚ, ᱠᱚᱨ ᱵᱤᱥᱟᱹ ᱠᱚ᱾ ᱱᱤᱛ ᱫᱚ ᱟᱡ ᱨᱮᱭᱟᱜ, ᱱᱚᱣᱟ ᱫᱚ ᱟᱡ ᱠᱟᱱᱟ, ᱴᱷᱤᱠ ᱜᱮᱭᱟ᱾ ᱱᱤᱛᱚᱜ ᱫᱚ ᱟᱡ ᱨᱮᱭᱟᱜ, ᱱᱤᱛᱚᱜ ᱫᱚ ᱡᱚ ᱟᱨ ᱚ, ᱱᱚᱣᱟ ᱡᱚ ᱟᱨ ᱚ ᱢᱮᱥᱟ ᱠᱟᱛᱮ ᱡᱚ ᱦᱩᱭᱱᱟ᱾ ᱡᱚ ᱟᱨ ᱚ ᱢᱮᱥᱟ ᱠᱟᱛᱮ ᱡᱚ ᱦᱩᱭᱱᱟ᱾ ᱟᱪᱪᱷᱟ, ᱡᱚ ᱟᱨ ᱟ ᱨᱮᱭᱟᱜ ᱢᱟᱛᱨᱟ, ᱢᱟᱱᱮ ᱱᱚᱣᱟᱴᱟᱜ ᱢᱟᱛᱨᱟ, ᱛᱟᱦᱞᱮ ᱪᱮᱫ ᱦᱩᱭᱱᱟ? ᱱᱚᱣᱟ ᱫᱚ ᱡᱚ ᱦᱩᱭᱱᱟ, ᱱᱚᱣᱟ ᱫᱚ ᱡᱟ ᱦᱩᱭᱱᱟ, ᱴᱷᱤᱠ ᱜᱮᱭᱟ᱾ ᱡᱚ ᱟᱨ ᱤ ᱨᱮᱭᱟᱜ ᱢᱟᱛᱨᱟ ᱢᱮᱥᱟ ᱠᱟᱛᱮ ᱡᱤ ᱦᱩᱭᱩᱜᱼᱟ, ᱡᱤ ᱤ, ᱱᱚᱣᱟ ᱫᱚ ᱡᱤᱨᱤ᱾ ᱚᱸᱰᱮ ᱪᱮᱫ ᱦᱩᱭᱱᱟ? ᱱᱚᱣᱟ ᱫᱚ ᱡᱤ ᱦᱩᱭᱱᱟ᱾ ᱚᱱᱠᱟᱜᱮ ᱡᱚ ᱟᱨ ᱫᱤᱨᱜᱷᱚ ᱤ ᱢᱮᱥᱟ ᱠᱟᱛᱮ ᱱᱚᱣᱟ ᱫᱚ ᱡᱤ ᱦᱩᱭᱱᱟ᱾ ᱴᱷᱤᱠ ᱜᱮᱭᱟ? ᱡᱚ ᱟᱨ ᱨᱚᱥᱩ ᱩ ᱢᱟᱛᱨᱟ ᱠᱟᱛᱮ ᱢᱮᱥᱟ ᱠᱟᱛᱮ ᱪᱮᱫ ᱦᱩᱭᱩᱜ ᱠᱟᱱᱟ? ᱟᱫᱚ ᱡᱩ ᱦᱩᱭᱩᱜ ᱠᱟᱱᱟ᱾ ᱪᱮᱫ ᱦᱩᱭᱩᱜ ᱠᱟᱱᱟ? ᱱᱚᱣᱟ ᱫᱚ ᱡᱩ ᱦᱩᱭᱱᱟ᱾ ᱴᱷᱤᱠ ᱜᱮᱭᱟ? ᱡᱚ ᱟᱨ ᱫᱤᱨᱜᱷᱚ ᱨᱮᱭᱟᱜ ᱢᱟᱛᱨᱟ, ᱢᱟᱱᱮ ᱦᱚᱸᱜᱼᱚ ᱱᱟᱴᱟᱜ ᱢᱟᱛᱨᱟ᱾ ᱛᱟᱦᱞᱮ ᱪᱮᱫ ᱦᱩᱭᱩᱜ ᱠᱟᱱᱟ? ᱱᱚᱣᱟ ᱫᱚ ᱡᱩ ᱦᱩᱭᱱᱟ, ᱴᱷᱤᱠ ᱜᱮᱭᱟ? ᱡᱚ ᱟᱨ ᱨᱤ ᱨᱮᱭᱟᱜ ᱢᱟᱛᱨᱟ ᱢᱮᱥᱟ ᱠᱟᱛᱮ, ᱡᱚ ᱟᱨ ᱨᱤ ᱨᱮᱭᱟᱜ ᱢᱟᱛᱨᱟ ᱢᱮᱥᱟ ᱠᱟᱛᱮ ᱪᱮᱫ ᱦᱩᱭᱩᱜ ᱠᱟᱱᱟ? ᱱᱚᱣᱟ ᱫᱚ ᱡᱤᱨᱤ ᱠᱚ ᱢᱮᱛᱟᱜ ᱠᱟᱱᱟ᱾ ᱡᱚ ᱟᱨ ᱮ, ᱢᱟᱱᱮ ᱦᱚᱸᱜᱼᱚ ᱱᱟᱴᱟᱜ ᱢᱟᱛᱨᱟ, ᱴᱷᱤᱠ ᱜᱮᱭᱟ? ᱢᱟᱱᱮ ᱱᱚᱣᱟ ᱫᱚ ᱪᱮᱫ ᱦᱩᱭᱩᱜ ᱠᱟᱱᱟ? ᱡᱮ ᱠᱚ ᱢᱮᱛᱟᱜᱼᱟ, ᱡᱮ᱾ ᱴᱷᱤᱠ ᱜᱮᱭᱟ? ᱟᱪᱪᱷᱟ, ᱡᱚ ᱟᱨ ᱳᱭ, ᱢᱟᱱᱮ ᱚᱱᱟᱴᱟᱜ ᱢᱟᱛᱨᱟ, ᱚᱱᱟ ᱳᱭ ᱨᱮᱭᱟᱜ ᱢᱟᱛᱨᱟ ᱛᱟᱦᱞᱮ ᱪᱮᱫ ᱠᱟᱱᱟ? ᱱᱚᱣᱟ ᱫᱚ ᱡᱚᱭ ᱦᱩᱭᱱᱟ᱾ ᱴᱷᱤᱠ ᱜᱮᱭᱟ? ᱱᱚᱣᱟ ᱫᱚ ᱡᱚᱭ ᱦᱩᱭᱱᱟ᱾ ᱟᱪᱪᱷᱟ, ᱡᱚ ᱟᱨ ᱳ, ᱢᱟ ᱚᱱᱟᱴᱟᱜ ᱢᱟᱛᱨᱟ ᱳᱠᱟᱨ ᱨᱮᱭᱟᱜ᱾ ᱴᱷᱤᱠ ᱜᱮᱭᱟ? ᱡᱚ ᱟᱨ ᱳ, ᱱᱚᱣᱟ ᱫᱚ ᱪᱮᱫ ᱦᱩᱭᱱᱟ? ᱱᱚᱣᱟ ᱫᱚ ᱡᱳ ᱦᱩᱭᱱᱟ᱾ ᱪᱮᱫ ᱦᱩᱭᱱᱟ? ᱱᱚᱣᱟ ᱫᱚ ᱡᱳ ᱦᱩᱭᱱᱟ᱾ ᱴᱷᱤᱠ ᱜᱮᱭᱟ? ᱟᱨ ᱱᱚᱣᱟ ᱫᱚ ᱡᱚ ᱟᱨ ᱳ ᱨᱮᱭᱟᱜ ᱢᱟᱛᱨᱟ᱾ ᱡᱚ ᱟᱨ ᱳ᱾ ᱱᱚᱣᱟ ᱫᱚ ᱳ ᱨᱮᱭᱟᱜ ᱢᱟᱛᱨᱟ, ᱛᱟᱦᱞᱮ ᱪᱮᱫ ᱦᱩᱭᱱᱟ? ᱡᱳ ᱦᱩᱭᱱᱟ᱾ ᱴᱷᱤᱠ ᱜᱮᱭᱟ? ᱟᱫᱚ ᱡᱳ᱾ ᱡᱚ ᱟᱨ ᱚᱝ ᱨᱮᱭᱟᱜ ᱢᱟᱛᱨᱟ, ᱢᱟᱱᱮ ᱚᱱᱟᱴᱟᱜ᱾ ᱟᱫᱚ ᱡᱚᱝ᱾ ᱪᱮᱫ ᱦᱩᱭᱱᱟ? ᱟᱫᱚ ᱡᱚᱝ ᱦᱩᱭᱱᱟ᱾ ᱚᱱᱟ ᱫᱚ ᱡᱚᱝ᱾ ᱴᱷᱤᱠ ᱜᱮᱭᱟ? ᱟᱨ ᱡᱚ ᱟᱨ ᱚ, ᱢᱟᱱᱮ ᱚᱱᱟᱴᱟᱜ ᱨᱮᱭᱟᱜ ᱢᱟᱛᱨᱟ, ᱵᱤᱥᱚᱨᱜᱚ ᱨᱮᱭᱟᱜ᱾ ᱟᱫᱚ ᱡᱚᱜ, ᱡᱚᱜ ᱦᱩᱭᱱᱟ᱾ ᱴᱷᱤᱠ ᱜᱮᱭᱟ? ᱡᱚ ᱟᱨ ᱚ᱾ ᱚᱱᱟ ᱫᱚ ᱡᱚ ᱨᱮᱭᱟᱜ ᱦᱩᱭᱱᱟ, ᱟᱭ ᱡᱟᱦᱟᱸ ᱫᱚ᱾ ᱴᱷᱤᱠ ᱜᱮᱭᱟ? ᱱᱤᱛ ᱫᱚ ᱱᱤᱛᱚᱜ ᱫᱚ ᱟᱢ ᱨᱮᱭᱟᱜ, ᱢᱟᱱᱮ ᱢᱚ ᱨᱮᱭᱟᱜ᱾ ᱱᱚᱣᱟ ᱫᱚ ᱟᱢ ᱠᱟᱱᱟ ᱨᱮ, ᱩᱪᱪᱟᱨᱚᱱ ᱫᱚ ᱟᱢ, ᱴᱷᱤᱠ ᱜᱮᱭᱟ? ᱱᱚᱣᱟ ᱫᱚ ᱟᱡᱮᱨ ᱩᱪᱪᱟᱨᱚᱱ ᱛᱟᱦᱮᱸ ᱠᱟᱱᱟ, ᱚᱱᱟ ᱫᱚ ᱟᱢ᱾ ᱱᱚᱣᱟ ᱡᱟᱦᱟᱸ ᱫᱚ ᱢᱚ ᱵᱚᱱ ᱢᱮᱛᱟᱜ ᱠᱟᱱᱟ, ᱢᱚ, ᱢᱚ ᱟᱨ ᱚ ᱱᱚᱝᱠᱟ ᱜᱮ ᱴᱷᱤᱠ ᱚᱱᱠᱟ᱾ ᱱᱚᱣᱟ ᱫᱚ ᱢᱚ ᱦᱩᱭᱱᱟ, ᱴᱷᱤᱠ ᱜᱮᱭᱟ? ᱢᱚ ᱟᱨ ᱟᱠᱟᱨ ᱨᱮᱭᱟᱜ ᱢᱟᱛᱨᱟ ᱢᱟ ᱦᱩᱭᱩᱜᱼᱟ᱾ ᱢᱟ ᱟᱨ ᱟᱠᱟᱨ ᱨᱮᱭᱟᱜ ᱢᱟᱛᱨᱟ ᱢᱟᱱᱮ ᱚᱱᱟᱴᱟᱜ ᱢᱟᱛᱨᱟ ᱛᱟᱦᱞᱮ ᱪᱮᱫ ᱦᱩᱭᱩᱜᱼᱟ? ᱱᱚᱣᱟ ᱫᱚ ᱢᱟ ᱦᱩᱭᱱᱟ, ᱴᱷᱤᱠ ᱜᱮᱭᱟ? ᱢᱚ ᱟᱨ ᱤ ᱨᱮᱭᱟᱜ ᱢᱟᱛᱨᱟ, ᱚᱱᱟ ᱫᱚ ᱢᱤ ᱦᱩᱭᱱᱟ, ᱴᱷᱤᱠ ᱜᱮᱭᱟ? ᱢᱚ ᱟᱨ ᱫᱤᱨᱜᱷᱚ ᱨᱮᱭᱟᱜ ᱢᱟᱛᱨᱟ, ᱢᱚ ᱟᱨ ᱫᱤᱨᱜᱷᱚ, ᱚᱱᱟ ᱫᱚ ᱢᱤ ᱦᱩᱭᱱᱟ, ᱴᱷᱤᱠ ᱜᱮᱭᱟ? ᱢᱚ ᱟᱨ ᱩᱠᱟᱨ ᱨᱮᱭᱟᱜ ᱢᱟᱛᱨᱟ ᱢᱮᱱᱟᱜᱼᱟ, ᱢᱚ ᱟᱨ ᱩ, ᱚᱱᱟ ᱫᱚ ᱪᱮᱫ ᱦᱩᱭᱱᱟ? ᱢᱩ ᱦᱩᱭᱱᱟ᱾ ᱢᱩ, ᱢᱩ ᱫᱚ ᱢᱩ ᱠᱟᱱᱟ᱾ ᱢᱩ ᱟᱨ ᱫᱤᱨᱜᱷᱚ ᱨᱮᱭᱟᱜ ᱢᱟᱛᱨᱟ, ᱚᱱᱟ ᱫᱚ ᱪᱮᱫ ᱦᱩᱭᱱᱟ? ᱚᱱᱟ ᱫᱚ ᱢᱩ ᱦᱩᱭᱱᱟ᱾ ᱟᱨ ᱢᱚ ᱟᱨ ᱨᱤ, ᱢᱟᱱᱮ ᱦᱚᱸᱜᱼᱚ ᱱᱟᱴᱟᱜ ᱢᱟᱛᱨᱟ, ᱛᱟᱦᱞᱮ ᱪᱮᱫ ᱦᱩᱭᱱᱟ? ᱱᱚᱣᱟ ᱫᱚ ᱢᱩᱨᱤ ᱦᱩᱭᱱᱟ᱾ ᱪᱮᱫ ᱦᱩᱭᱱᱟ? ᱱᱚᱣᱟ ᱫᱚ ᱢᱩᱨᱤ ᱦᱩᱭᱱᱟ᱾ ᱢᱩᱨᱤ᱾ ᱢᱚ ᱟᱨ ᱮ ᱨᱮᱭᱟᱜ ᱢᱟᱛᱨᱟ, ᱢᱚ, ᱱᱚᱣᱟ ᱫᱚ ᱪᱮᱫ ᱦᱩᱭᱱᱟ? ᱱᱚᱣᱟ ᱫᱚ ᱢᱮ ᱦᱩᱭᱱᱟ᱾ ᱴᱷᱤᱠ ᱜᱮᱭᱟ? ᱟᱨ ᱢᱚ ᱟᱨ ᱳᱭ ᱨᱮᱭᱟᱜ ᱢᱟᱛᱨᱟ ᱢᱟ ᱦᱚᱸᱜᱼᱚ ᱱᱟᱴᱟᱜ ᱢᱳᱭ᱾ ᱪᱮᱫ ᱦᱩᱭᱱᱟ? ᱱᱚᱣᱟ ᱫᱚ ᱢᱳᱭ ᱦᱩᱭᱱᱟ᱾ ᱢᱳᱭ᱾ ᱟᱪᱪᱷᱟ, ᱢᱚ ᱟᱨ ᱳ ᱨᱮᱭᱟᱜ ᱢᱟᱛᱨᱟ ᱢᱟ ᱢᱚ ᱟᱨ ᱳ᱾ ᱪᱮᱫ ᱦᱩᱭᱩᱜ ᱠᱟᱱᱟ? ᱢᱚ ᱟᱨ ᱳ ᱫᱚ ᱢᱳ ᱦᱩᱭᱱᱟ, ᱢᱳ᱾ ᱟᱨ ᱢᱚ ᱟᱨ ᱳ ᱢᱟᱱᱮ ᱚᱱᱟᱴᱟᱜ ᱢᱟᱛᱨᱟ, ᱦᱚᱸ ᱚᱱᱟᱴᱟᱜ, ᱱᱚᱣᱟ ᱫᱚ ᱢᱳ ᱦᱩᱭᱱᱟ᱾ ᱪᱮᱫ? ᱱᱚᱣᱟ ᱫᱚ ᱢᱳ᱾ ᱟᱨ ᱢᱚ ᱟᱨ ᱚᱝ, ᱱᱚᱣᱟ ᱫᱚ ᱪᱮᱫ ᱦᱩᱭᱱᱟ? ᱢᱚ, ᱢᱚ᱾ ᱟᱨ ᱱᱚᱣᱟ ᱫᱚ ᱢᱚ᱾ ᱟᱫᱚ ᱪᱮᱫ? ᱢᱚ ᱟᱨ ᱚ᱾ ᱟᱫᱚ ᱢᱚ, ᱴᱷᱤᱠ ᱜᱮᱭᱟ᱾ ᱢᱚ, ᱢᱟ, ᱢᱤ, ᱢᱤ, ᱢᱩ, ᱢᱩ, ᱨᱤ, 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 ᱢᱚᱭᱠᱟᱨ ᱢᱤ, ᱢᱚᱭᱚᱝᱠᱟᱨ ᱢᱩᱭ, ᱢᱚᱭᱚᱝᱠᱟᱨ ᱢᱩ, ᱢᱚᱭᱚᱝᱠᱟᱨ ᱢᱚᱝ, ᱢᱚᱭ ᱚᱱᱩᱥᱟᱨ ᱢᱚᱝ, ᱢᱚ ᱚᱱᱩᱥᱟᱨ ᱢᱚ᱾ ᱴᱷᱤᱠ ᱜᱮᱭᱟ᱾